ओडिशा मयूरभंज में रसगोविंदपुर में विस्थापन पलायन के मुद्दे को लेकर ग्रामीणों की एक बड़ी बैठक हुई। ग्रामीणों को डर है कि उन्हें उनकी जमीन से विस्थापित किया जा सकता है। सामूहिक बैठक कर ग्रामीणों ने आंदोलन की रणनीति तैयार की और अपने हक और अधिकार को लेकर एकजुट हो गए। आंदोलन का बिगुल फूंकने का भी निर्णय लिया है। उन्होंने कहा है कि हर सरकारी योजना से आदिवासी मूलवासी को उनकी जमीन से बेदखल किया जाता है। हर बार आदिवासी मूलवासी को ही योजना लगाने की कीमत विस्थापन पलायन होकर चुकाना पड़ता है। उन्हें उचित मुआवजा, नौकरी आदि कुछ भी नहीं दिया जाता। सरकारी योजना के नाम पर उन्हें घर से बेघर कर दिया जाता है। ग्रामीणों का यह भी कहना है कि यह मामला केवल ओडिशा तक ही सीमित नहीं है, बल्कि अन्य राज्यों में भी यही हाल है। उनके साथ सरकार सौतेला व्यवहार कर रहा है। इस वजह से हर जगह मजबूरी में आदिवासी मूलवासी विरोध प्रदर्शन का रास्ता अपनाते हैं। ᱦᱩᱭᱩᱜ ᱠᱟᱱᱟ ᱵᱮᱱᱟᱯᱟᱹᱴᱤᱭᱟᱹ ᱨᱮ ᱚᱲᱟᱜ ᱛᱟᱹᱞᱤᱧ, ᱟᱨ ᱧᱩᱛᱩᱢ ᱫᱚ ᱦᱩᱭᱩᱜ ᱠᱟᱱᱟ ᱪᱷᱚᱴᱨᱟᱭ ᱦᱮᱢᱵᱨᱚᱢ᱾ ᱟᱨ ᱛᱮᱦᱮᱧᱟᱜ ᱫᱩᱯᱲᱩᱵ ᱨᱮ ᱟᱞᱮ ᱫᱚ ᱡᱷᱚᱛᱚ ᱞᱮ ᱢᱮᱱᱮᱫᱼᱟ ᱡᱮ ᱱᱚᱣᱟ ᱡᱟᱭᱜᱟ ᱫᱚ ᱵᱟᱞᱮ ᱮᱢᱚᱜᱼᱟ, ᱟᱨ ᱡᱮᱛᱮ ᱡᱟᱦᱟᱱᱟᱜ ᱠᱚ ᱞᱟᱹᱭ ᱨᱮᱦᱚᱸ ᱡᱟᱭᱜᱟ ᱵᱟᱞᱮ ᱟᱲᱟᱜ ᱜᱮᱭᱟᱞᱮ᱾ ᱢᱮᱱᱠᱷᱟᱱ ᱥᱚᱨᱠᱟᱨᱮ ᱞᱟᱹᱭ ᱠᱟᱜ ᱢᱟ ᱦᱟᱛᱟᱣ ᱜᱮᱭᱟ᱾ ᱥᱚᱨᱠᱟᱨ ᱦᱟᱛᱟᱣ ᱨᱮᱦᱚᱸ ᱥᱚᱨᱠᱟᱨᱟᱜ ᱡᱟᱭᱜᱟ ᱢᱟ ᱵᱟᱝ ᱠᱟᱱ ᱛᱟᱭᱟ, ᱟᱞᱮᱭᱟᱜ ᱡᱟᱭᱜᱟ ᱠᱟᱱᱟ, ᱟᱞᱮ ᱫᱟᱫᱟ ᱦᱟᱲᱟᱢᱟᱜ ᱡᱟᱭᱜᱟ ᱠᱟᱱᱟ᱾ ᱮᱱᱠᱷᱟᱱ ᱪᱮᱫ ᱞᱮᱠᱟ ᱨᱮ ᱥᱚᱨᱠᱟᱨ ᱞᱮ ᱮᱢᱟᱭᱟ? ᱯᱟᱴᱟ ᱥᱟᱠᱟᱢ ᱢᱮᱱᱟᱜᱼᱟ᱾ ᱯᱟᱴᱟ ᱥᱟᱠᱟᱢ ᱢᱮᱱᱟᱜ ᱛᱟᱞᱮᱭᱟ, ᱡᱚᱛᱚᱱᱟᱜ ᱠᱷᱟᱡᱽᱱᱟ ᱞᱮ ᱮᱢᱮᱜᱼᱟ ᱞᱮ᱾ ᱟᱹᱰᱤ ᱟᱭᱢᱟ ᱥᱟᱨᱦᱟᱣ᱾ ᱟᱹᱵᱤᱱ ᱥᱟᱶ ᱜᱚᱢᱠᱮ ᱪᱮᱫ ᱵᱤᱱ ᱞᱟᱹᱭᱟ? ᱟᱹᱞᱤᱧ ᱢᱟ ᱵᱟᱹᱞᱤᱧ ᱪᱟᱦᱟᱣᱮᱫᱼᱟ, ᱱᱚᱣᱟ ᱢᱟ ᱞᱤᱧ ᱵᱷᱟᱹᱵᱤᱭᱮᱫᱼᱟ, ᱱᱚᱣᱟ ᱢᱟ ᱟᱞᱮᱭᱟᱜ ᱵᱷᱟᱹᱵᱤ ᱢᱟ ᱵᱟᱝᱟ, ᱵᱟᱲᱟᱭᱟᱞᱤᱧ ᱠᱚᱱᱯᱷᱟᱨᱢ, ᱱᱚᱣᱟ ᱫᱚ ᱢᱟᱱᱮ ᱟᱞᱮ ᱥᱮᱫᱟᱭ ᱦᱟᱯᱲᱟᱢ ᱠᱚ ᱱᱚᱣᱟ ᱢᱟ ᱟᱹᱰᱤ ᱫᱤᱱ ᱠᱷᱚᱱᱟᱜ ᱥᱚᱨᱵᱷᱮ ᱮᱫᱟ, ᱢᱮᱱᱠᱷᱟᱱ ᱱᱚᱣᱟ ᱟᱹᱰᱤ ᱫᱤᱱ ᱠᱷᱚᱱᱟᱜ ᱥᱚᱨᱵᱷᱮ, ᱢᱮᱱᱠᱷᱟᱱ ᱱᱩᱱᱟᱹᱜ ᱫᱤᱱ ᱪᱮᱫᱟᱜ ᱡᱟᱹᱯᱤᱫ ᱨᱮᱯᱮ ᱛᱟᱦᱮᱸ ᱞᱮᱱᱟ? ᱥᱚᱨᱵᱷᱮ ᱦᱩᱭᱮᱱᱟ, ᱛᱚ ᱱᱚᱣᱟ ᱚᱧᱪᱚᱞ ᱨᱮ ᱟᱞᱮ ᱡᱷᱚᱛᱚ ᱦᱩᱭᱩᱜ ᱠᱟᱱᱟ ᱟᱹᱫᱤᱵᱟᱹᱥᱤ ᱤᱞᱤᱴᱟᱨᱮᱴ ᱯᱟᱨᱥᱚᱱ, ᱢᱟᱱᱮ ᱯᱮᱯᱟᱨ ᱦᱚᱸ ᱯᱟᱲᱦᱟᱣ ᱵᱟᱞᱮ ᱵᱟᱲᱟᱭᱟ ᱠᱤ ᱱᱤᱭᱩᱡᱽ ᱴᱤᱵᱷᱤ ᱦᱚᱸ ᱟᱞᱮ ᱴᱷᱮᱱ ᱦᱚᱸ ᱵᱟᱹᱱᱩᱜᱼᱟ᱾ ᱛᱚ ᱠᱟᱛᱷᱟ ᱦᱩᱭᱩᱜ ᱠᱟᱱᱟ, ᱱᱚᱣᱟ ᱱᱚᱝᱠᱟ ᱯᱨᱳᱜᱨᱟᱢ ᱦᱩᱭᱩᱜ ᱠᱟᱱᱟ ᱢᱮᱱᱛᱮ ᱟᱞᱮ ᱤᱞᱤᱴᱟᱨᱮᱴ ᱦᱚᱲ ᱵᱟᱞᱮ ᱵᱟᱲᱟᱭ ᱫᱟᱲᱮᱭᱟᱜᱼᱟ, ᱢᱟᱱᱮ ᱥᱚᱪᱮᱛᱚᱱ ᱦᱚᱲ ᱞᱮ ᱵᱟᱝ ᱠᱟᱱᱟ᱾ ᱛᱤᱱ ᱡᱚᱠᱷᱚᱱ ᱱᱚᱰᱮ ᱯᱨᱮᱠᱴᱤᱠᱟᱞ ᱞᱮ ᱦᱩᱭᱩᱜ ᱠᱟᱱᱟ, ᱞᱮ ᱧᱮᱞᱮᱜᱼᱟ, ᱩᱱ ᱡᱚᱠᱷᱚᱱ ᱜᱮ ᱞᱮ ᱵᱟᱲᱟᱭᱟ ᱡᱮ ᱱᱚᱣᱟ ᱱᱚᱝᱠᱟ ᱦᱩᱭᱩᱜ ᱠᱟᱱᱟ᱾ ᱛᱚ ᱠᱟᱛᱷᱟ ᱦᱩᱭᱩᱜ ᱠᱟᱱᱟ, ᱠᱤᱱᱛᱩ ᱵᱟᱠᱚ ᱠᱩᱞᱤᱭᱮᱫ ᱞᱮᱭᱟ᱾ ᱢᱤᱫ ᱥᱮᱨᱢᱟ ᱞᱟᱦᱟ ᱠᱷᱚᱱᱟᱜ ᱱᱚᱣᱟ ᱥᱚᱨᱵᱷᱮ ᱠᱟᱹᱢᱤ ᱦᱚᱨᱟ ᱠᱚ ᱚᱸᱰᱮ ᱠᱚ ᱟᱜᱟᱣ ᱟᱠᱟᱫ, ᱢᱮᱱᱠᱷᱟᱱ ᱛᱮᱦᱮᱧ ᱫᱷᱟᱹᱵᱤᱡ ᱪᱮᱫ ᱠᱷᱟᱹᱛᱤᱨ ᱡᱟᱹᱯᱤᱫ ᱨᱮ ᱢᱮᱱᱟᱜ ᱵᱟᱝᱟ, ᱱᱚᱣᱟ ᱢᱟᱱᱮ ᱠᱟᱛᱷᱟ ᱦᱩᱭᱩᱜ ᱠᱟᱱᱟ, ᱟᱞᱮ ᱴᱳᱴᱟᱞ ᱜᱮ ᱵᱟᱞᱮ ᱵᱟᱲᱟᱭᱟ᱾ ᱢᱟᱱᱮ ᱠᱟᱛᱷᱟ ᱦᱩᱭᱩᱜ ᱠᱟᱱᱟ, ᱯᱮᱯᱟᱨ ᱰᱤᱠᱞᱟᱨᱮᱥᱚᱱ ᱠᱚ ᱮᱢᱮᱜᱼᱟ, ᱠᱤᱱᱛᱩ ᱡᱚᱱᱚᱥᱟᱫᱷᱟᱨᱚᱱ ᱯᱮᱯᱟᱨ ᱰᱤᱠᱞᱟᱨᱮᱥᱚᱱ ᱦᱚᱸ ᱯᱮᱯᱟᱨ ᱵᱟᱠᱚ ᱯᱟᱲᱦᱟᱣᱟ᱾ ᱢᱤᱫ ᱥᱮᱨᱢᱟ ᱞᱟᱦᱟ ᱨᱮ ᱱᱚᱰᱮ ᱡᱟᱦᱟᱸ ᱱᱚᱰᱮ ᱱᱟᱦᱟᱜ ᱢᱚᱱᱛᱨᱤ ᱠᱚ ᱦᱮᱡ ᱠᱟᱛᱮ ᱱᱚᱰᱮ ᱠᱚ ᱧᱮᱞᱮᱫ ᱛᱟᱦᱮᱸᱫ, ᱥᱚᱨᱵᱷᱮ ᱛᱟᱦᱮᱸᱫ ᱠᱚ᱾ ᱦᱮᱸ᱾ ᱩᱱ ᱥᱚᱢᱚᱭ ᱨᱮ ᱪᱮᱫᱟᱜ ᱱᱚᱝᱠᱟᱱᱟᱜ ᱢᱤᱫᱴᱤᱡ ᱡᱮ ᱤᱭᱟᱹ ᱵᱟᱝ ᱦᱩᱭ ᱞᱮᱱᱟ, ᱪᱮᱫ ᱫᱚᱝᱜᱟ ᱢᱤᱫᱴᱤᱡ ᱪᱮᱫ ᱵᱟᱝ ᱵᱟᱯᱮ ᱠᱚᱨᱟᱣ ᱞᱮᱫᱟ? ᱟᱞᱮ ᱫᱚᱞᱮ ᱵᱟᱲᱟᱭᱟ ᱥᱮᱫᱟᱭ ᱠᱷᱚᱱ, ᱢᱟᱱᱮ 44 ᱢᱚᱥᱤᱦᱟ ᱠᱷᱚᱱ ᱱᱚᱝᱠᱟ ᱜᱮ ᱚᱠᱚᱭ ᱥᱚᱨᱠᱟᱨ ᱦᱤᱡᱩᱜ ᱵᱮᱱᱟᱣ ᱠᱟᱱᱟ, ᱵᱮᱱᱟᱣ ᱠᱮᱜᱼᱟ, ᱚᱠᱚᱭ ᱩᱰᱟᱹᱜ ᱠᱟᱱᱟ, ᱛᱚ ᱩᱱᱤ ᱞᱮᱱᱰᱤᱝ ᱥᱯᱮᱥ ᱨᱮᱠᱚ ᱟᱬᱜᱚᱱ ᱠᱟᱱ ᱛᱟᱦᱮᱸᱫ, ᱚᱱᱟ ᱜᱮᱠᱚ ᱤᱭᱩᱡᱮᱫ ᱛᱟᱦᱮᱸᱫ᱾ ᱟᱨᱦᱚᱸ ᱯᱟᱴᱟ ᱠᱚᱨᱮ ᱚᱞ ᱟᱠᱟᱱᱟ ᱡᱮ ᱱᱚᱣᱟ ᱫᱚ ᱮᱢᱟᱨᱡᱮᱱᱥᱤ ᱞᱮᱱᱰᱤᱝ ᱤᱭᱩᱡᱽ ᱯᱞᱮᱥ ᱠᱟᱱᱟ᱾ ᱠᱤᱱᱛᱩ ᱱᱤᱛᱚᱜ ᱡᱮ ᱱᱚᱣᱟ ᱴᱳᱴᱟᱞ ᱮᱨᱤᱭᱟ ᱚᱠᱟ ᱠᱚᱞᱮ ᱪᱟᱥᱮᱜᱼᱟ, ᱪᱟᱥ ᱡᱟᱭᱜᱟᱭ ᱦᱟᱛᱟᱣᱟ, ᱟᱹᱛᱩᱭ ᱩᱴᱷᱟᱹᱣᱟ, ᱩᱱ ᱢᱟᱨᱟᱝ ᱮᱨᱤᱭᱟ, ᱚᱱᱟ ᱠᱷᱟᱱ ᱜᱮᱞᱮ ᱮᱠᱥᱟᱭᱤᱴᱢᱮᱱᱴ ᱟᱠᱟᱱᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱹᱞᱤ ᱦᱟᱸᱥᱫᱟ, ᱵᱮᱲᱟᱯᱟᱹᱴᱤ ᱟᱹᱛᱩ᱾ ᱱᱚᱣᱟ ᱡᱟᱭᱜᱟ ᱡᱩᱫᱤ ᱨᱮᱡ ᱯᱮᱭᱟ, ᱟᱯᱮ ᱪᱮᱫ ᱞᱮᱠᱟᱱᱟᱜ ᱠᱟᱹᱢᱤ ᱦᱚᱨᱟ ᱯᱮ ᱢᱟᱲᱟᱝᱟ? ᱟᱨ ᱱᱚᱣᱟ ᱡᱟᱭᱜᱟ ᱡᱩᱫᱤ ᱨᱮᱡ ᱞᱮᱭᱟᱭ, ᱟᱞᱮ ᱫᱚ ᱱᱚᱣᱟ ᱡᱟᱭᱜᱟ ᱵᱟᱞᱮ ᱮᱢᱚᱜᱼᱟ᱾ ᱵᱟᱞᱮ ᱮᱢᱚᱜᱼᱟ᱾ ᱟᱨ ᱡᱤᱣᱤ ᱪᱟᱞᱟᱜ ᱢᱟᱭᱟᱢ ᱞᱤᱸᱜᱤᱜ ᱨᱮᱦᱚᱸ ᱟᱞᱮ ᱱᱚᱣᱟ ᱡᱟᱭᱜᱟ ᱵᱟᱞᱮ ᱟᱲᱟᱜᱟ᱾ ᱢᱮᱱᱠᱷᱟᱱ ᱞᱟᱹᱭ ᱜᱟᱱᱚᱜᱼᱟ, ᱛᱚ ᱱᱚᱝᱠᱟ ᱜᱮ ᱱᱟᱦᱟᱜ ᱠᱚ ᱱᱤᱛ ᱯᱮ ᱞᱟᱹᱭᱟ ᱱᱟᱦᱟᱜ, ᱫᱷᱤᱱᱟᱹᱝ ᱡᱩᱫᱤ ᱯᱩᱭᱥᱟᱹ ᱯᱮ ᱧᱟᱢᱟ ᱢᱮᱱᱠᱷᱟᱱ ᱱᱟᱦᱟᱜ ᱟᱯᱮ ᱟᱨᱦᱚᱸ ᱯᱮ ᱟᱞᱮ ᱫᱚ ᱦᱚᱲᱟᱜ ᱠᱟᱛᱷᱟ ᱮᱲᱮ ᱮᱯᱲᱮ ᱠᱟᱛᱮ ᱵᱟᱞᱮ ᱪᱟᱞᱟᱜᱼᱟ, ᱟᱨ ᱯᱩᱭᱥᱟᱹ ᱦᱚᱸ ᱵᱟᱞᱮ ᱦᱟᱛᱟᱣ ᱜᱮᱭᱟ᱾ ᱱᱤᱛ ᱠᱚ ᱡᱩᱣᱟᱹᱱ ᱡᱟᱦᱟᱸ ᱞᱮᱠᱟ ᱢᱮᱱᱟᱜ ᱠᱚᱣᱟ ᱱᱟᱦᱟᱜ, ᱱᱤᱛ ᱠᱚ ᱡᱩᱣᱟᱹᱱ ᱠᱚ ᱦᱟᱸᱜ ᱠᱟᱛᱷᱟ ᱵᱚᱱ ᱦᱟᱛᱟᱣᱟ, ᱩᱱᱠᱩ ᱪᱮᱫ ᱞᱮᱠᱟ ᱱᱚᱣᱟ ᱨᱮ ᱛᱤᱱᱟᱹᱜ ᱨᱟᱹᱜᱤ ᱠᱚ ᱵᱩᱡᱷᱟᱹᱣᱮᱫᱼᱟ ᱥᱮ ᱵᱟᱝᱜᱮ? ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱪᱚᱢᱯᱟ ᱥᱚᱨᱮᱱ, ᱵᱮᱱᱟᱯᱟᱹᱴᱤ ᱟᱹᱛᱩ᱾ ᱛᱤᱱᱟᱹᱜ ᱨᱟᱹᱜᱤ ᱵᱩᱡᱷᱟᱹᱜ ᱠᱟᱱᱟ ᱱᱚᱝᱠᱟ ᱡᱟᱭᱜᱟ ᱨᱮᱱᱟᱜ, ᱟᱯᱮ ᱨᱮᱱ ᱵᱟᱵᱟ ᱠᱚ, ᱦᱟᱲᱟᱢ ᱵᱟᱵᱟ ᱠᱚ ᱡᱟᱭᱜᱟ ᱠᱚ ᱨᱮᱡᱮᱫ ᱯᱮᱭᱟ, ᱪᱮᱫ ᱞᱮᱠᱟ, ᱛᱤᱱᱟᱹᱜ ᱨᱟᱹᱜᱤ ᱵᱩᱡᱷᱟᱹᱜ ᱠᱟᱱᱟ? ᱟᱹᱰᱤ ᱨᱟᱹᱜᱤ ᱞᱮ ᱵᱩᱡᱷᱟᱹᱣᱮᱫᱼᱟ, ᱡᱟ ᱱᱚᱣᱟ ᱟᱞᱮᱭᱟᱜ ᱟᱹᱛᱩ ᱠᱷᱚᱱ ᱞᱮ ᱞᱟᱜᱟᱭᱮᱫ ᱞᱮᱭᱟ ᱠᱚ᱾ ᱱᱚᱣᱟ ᱢᱟ ᱟᱞᱮᱭᱟᱜ ᱟᱹᱛᱩ ᱠᱟᱱᱟ, ᱟᱞᱮᱭᱟᱜ ᱡᱟᱭᱜᱟ ᱠᱟᱱᱟ, ᱪᱟᱜ ᱠᱚ ᱞᱟᱜᱟ ᱞᱮᱭᱟ? ᱟᱠᱚᱣᱟᱜ ᱡᱟᱭᱜᱟ ᱢᱟ ᱱᱚᱣᱟ ᱢᱟ ᱵᱟᱝ ᱠᱟᱱᱟ ᱥᱮ᱾ ᱟᱨ ᱡᱩᱫᱤ ᱠᱚ ᱞᱟᱜᱟ ᱯᱮ ᱜᱮᱭᱟ ᱱᱟᱦᱟᱜ, ᱪᱮᱫ ᱞᱮᱠᱟᱱᱟᱜ ᱠᱟᱹᱢᱤ ᱦᱚᱨᱟ ᱯᱮ ᱢᱟᱲᱟᱝᱟ? ᱪᱮᱫ ᱞᱮᱠᱟᱱᱟᱜ ᱠᱟᱹᱢᱤ ᱦᱚᱨᱟ ᱯᱮ ᱦᱟᱛᱟᱣᱟ? ᱟᱨ ᱟᱞᱮᱭᱟᱜ ᱡᱤᱣᱤ ᱡᱩᱫᱤ ᱠᱚ ᱞᱟᱜᱟ ᱞᱮᱭᱟ, ᱟᱞᱮᱭᱟᱜ ᱡᱤᱣᱤ ᱪᱟᱞᱟᱜ ᱨᱮᱦᱚᱸ ᱟᱞᱮ ᱵᱟᱞᱮ ᱮᱢᱟ ᱠᱚᱣᱟ ᱠᱚ᱾ ᱠᱚᱢᱤᱴᱤ ᱭᱩᱛᱷ ᱵᱷᱟᱭᱤᱥ ᱯᱨᱮᱥᱤᱰᱮᱱᱴ᱾ ᱡᱟᱦᱟᱸ ᱞᱮᱠᱟ ᱡᱚᱵᱚᱨᱡᱚᱥᱛᱤ ᱡᱩᱫᱤ ᱨᱮᱡ ᱵᱚᱱ ᱜᱮᱭᱟᱭ, ᱛᱟᱦᱚᱞᱮ ᱟᱹᱵᱤᱱ ᱪᱮᱫ ᱵᱤᱱ ᱞᱟᱹᱭᱟ? ᱛᱚ ᱧᱮᱞ ᱵᱤᱱ, ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱫᱤᱥᱚᱢ ᱫᱚ ᱥᱚᱝᱵᱤᱫᱷᱟᱱ ᱟᱠᱟᱨ ᱛᱮ ᱪᱟᱹᱞᱩᱜ ᱠᱟᱱᱟ᱾ ᱥᱚᱝᱵᱤᱫᱷᱟᱱ ᱨᱮᱱᱟᱜ ᱟᱹᱭᱤᱱ ᱢᱮᱱᱟᱜᱼᱟ, ᱚᱱᱟ ᱟᱹᱭᱤᱱ ᱡᱟᱦᱟᱸᱭ ᱢᱮᱱᱟ, ᱚᱱᱟ ᱨᱮᱱᱟᱜ ᱜᱟᱭᱤᱰᱞᱟᱭᱤᱱ ᱦᱤᱥᱟᱹᱵ ᱛᱮ ᱪᱟᱞᱟᱜᱼᱟ᱾ ᱟᱨ ᱱᱚᱰᱮ ᱡᱮ ᱛᱮᱦᱮᱧ ᱦᱮᱡ ᱜᱚᱫᱚᱜ ᱛᱮ ᱱᱟᱜ ᱥᱚᱨᱠᱟᱨ ᱵᱮᱱᱟᱣ ᱜᱚᱫᱟ, ᱜᱟᱭᱤᱰᱞᱟᱭᱤᱱ ᱵᱟᱭ ᱯᱷᱚᱞᱚᱭᱟ, ᱵᱤᱱᱟᱹ ᱜᱟᱭᱤᱰᱞᱟᱭᱤᱱ ᱛᱮᱜᱮ ᱵᱮᱱᱟᱣᱟᱭ, ᱚᱱᱟ ᱫᱚ ᱛᱤᱥ ᱨᱮᱦᱚᱸ ᱵᱟᱝ ᱦᱩᱭᱩᱜᱼᱟ᱾ ᱥᱚᱨᱠᱟᱨ ᱥᱚᱝᱵᱤᱫᱷᱟᱱ ᱮ ᱯᱟᱥ ᱟᱠᱟᱫ ᱦᱚᱨ ᱨᱮᱱᱟᱜ ᱞᱮᱸᱜᱟ ᱯᱟᱦᱴᱟ ᱛᱮ ᱢᱟᱲᱟᱝ ᱥᱮᱱ ᱵᱚᱱ ᱛᱟᱲᱟᱢᱟ᱾ ᱛᱚ ᱥᱚᱨᱠᱟᱨ ᱡᱩᱫᱤ ᱡᱚᱡᱚᱢ ᱯᱟᱦᱴᱟ ᱛᱮ ᱛᱟᱲᱟᱢᱟᱭ, ᱞᱮᱸᱜᱟ ᱯᱟᱦᱴᱟ ᱵᱟᱹᱜᱤ ᱠᱟᱛᱮ ᱡᱚᱡᱚᱢ ᱯᱟᱦᱴᱟ ᱛᱮ ᱛᱟᱲᱟᱢᱟᱭ, ᱛᱚᱵᱮ ᱵᱷᱩᱞ ᱫᱚ ᱚᱠᱚᱭ? ᱮᱵᱚᱝ ᱯᱷᱟᱩᱞ ᱦᱩᱭᱩᱜᱼᱟ ᱥᱮ ᱵᱟᱝᱟ? ᱛᱟᱯᱟᱠᱤᱡ ᱦᱩᱭᱩᱜᱼᱟ ᱥᱮ ᱵᱟᱝᱟ? ᱛᱚᱵᱮ ᱚᱱᱟᱜᱮ ᱛᱟᱯᱟᱠᱤᱡ ᱫᱚ ᱱᱟᱜ ᱥᱚᱨᱠᱟᱨ ᱟᱨ ᱱᱩᱠᱩ ᱟᱹᱫᱤᱵᱟᱹᱥᱤ ᱵᱷᱤᱛᱤᱨ ᱨᱮ ᱦᱩᱭᱩᱜᱼᱟ᱾ ᱜᱚᱢᱠᱮ, ᱱᱚᱰᱮ ᱞᱟᱹᱭ ᱜᱟᱱᱚᱜᱼᱟ, ᱥᱚᱨᱠᱟᱨᱟᱜ, ᱢᱟᱱᱮ, ᱱᱩᱠᱩ ᱟᱹᱫᱤᱵᱟᱹᱥᱤᱭᱟᱜ ᱴᱟᱠᱟ ᱛᱮᱜᱮ ᱥᱚᱨᱠᱟᱨ ᱱᱤᱛᱚᱜ ᱪᱟᱹᱞᱩᱜ ᱠᱟᱱᱟ, ᱢᱮᱱᱠᱷᱟᱱ ᱟᱹᱫᱤᱵᱟᱹᱥᱤ ᱠᱚ ᱪᱮᱛᱟᱱ ᱨᱮᱜᱮ ᱱᱚᱝᱠᱟᱱᱟᱜ ᱱᱟᱦᱟᱪᱟᱨ ᱧᱮᱞᱚᱜ ᱠᱟᱱᱟ᱾ ᱱᱚᱣᱟ ᱫᱚ ᱥᱚᱨᱠᱟᱨᱟᱜ ᱪᱚᱠᱨᱟᱱᱛᱚ ᱠᱟᱱᱟ, ᱮᱵᱚᱝ ᱥᱚᱨᱠᱟᱨ ᱟᱡ ᱫᱚ ᱵᱮᱵᱽᱥᱟᱭ ᱦᱤᱥᱟᱹᱵ ᱦᱮᱡ ᱟᱠᱟᱱᱟ, ᱮᱵᱚᱝ ᱵᱮᱵᱽᱥᱟᱭ ᱠᱟᱛᱮ ᱱᱚᱰᱮ ᱚᱠᱟ ᱞᱮᱠᱟᱨᱮ ᱞᱟᱵᱷ ᱠᱟᱛᱮ ᱪᱟᱞᱟᱜᱼᱟᱭ, ᱟᱹᱫᱤᱵᱟᱹᱥᱤ ᱦᱚᱲ ᱮᱲᱮ ᱵᱷᱩᱲᱤᱡ ᱠᱟᱛᱮ ᱪᱟᱞᱟᱜᱼᱟᱭ, ᱱᱚᱣᱟ ᱜᱮ ᱛᱟᱭ ᱦᱩᱭᱩᱜ ᱠᱟᱱᱟ ᱪᱚᱠᱨᱟᱱᱛᱚ᱾ ᱮᱵᱚᱝ ᱱᱚᱰᱮ ᱡᱟᱦᱟᱸ ᱡᱮ ᱟᱡ ᱥᱚᱨᱠᱟᱨ ᱢᱮᱱᱛᱮ ᱞᱟᱹᱭᱩᱜ ᱠᱟᱱᱟᱭ, ᱥᱚᱨᱠᱟᱨ ᱫᱚ ᱯᱨᱚᱠᱨᱤᱛ ᱨᱮ ᱢᱮᱱ ᱞᱮᱠᱷᱟᱱ ᱟᱹᱫᱤᱵᱟᱹᱥᱤ ᱦᱚᱲ ᱱᱩᱠᱩ ᱵᱷᱳᱴᱟᱨᱥ ᱠᱚ ᱠᱟᱱᱟ ᱠᱚ, ᱟᱨ ᱚᱱᱟ ᱥᱟᱶᱛᱮ ᱡᱟᱦᱟᱸ ᱠᱚ ᱤᱞᱮᱠᱴᱮᱰ ᱠᱟᱛᱮ ᱠᱚ ᱪᱟᱞᱟᱣ ᱟᱠᱟᱱᱟ, ᱩᱱᱠᱩ ᱦᱚᱸ ᱥᱚᱨᱠᱟᱨ ᱠᱟᱱᱟ ᱠᱚ᱾ ᱥᱚᱨᱠᱟᱨ ᱫᱚ ᱠᱮᱵᱚᱞ ᱟᱡ ᱮ ᱢᱮᱱ ᱞᱮᱱᱠᱷᱟᱱ ᱜᱮ ᱤᱧ ᱠᱟᱹᱱᱟᱹᱧ ᱥᱚᱨᱠᱟᱨ, ᱚᱱᱟ ᱫᱚ ᱵᱟᱝ ᱦᱩᱭᱩᱜᱼᱟ᱾ ᱡᱟᱦᱟᱸ ᱞᱮᱠᱟ ᱜᱚᱢᱠᱮ ᱞᱟᱹᱭ ᱜᱚᱫᱚᱜᱼᱟ, ᱡᱟᱦᱟᱸ ᱞᱮᱠᱟ ᱢᱚᱭᱩᱨᱵᱷᱚᱸᱡᱽ ᱫᱚ ᱢᱤᱫᱴᱤᱡ ᱯᱷᱤᱯᱛᱷ ᱥᱤᱰᱩᱞ ᱮᱨᱤᱭᱟ ᱠᱟᱱᱟ, ᱢᱮᱱᱠᱷᱟᱱ ᱯᱷᱤᱯᱛᱷ ᱥᱤᱰᱩᱞ ᱮᱨᱤᱭᱟ ᱫᱚ ᱢᱟᱱᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱱᱚᱰᱮ ᱮᱴᱟᱜ ᱦᱚᱲ ᱦᱮᱡ ᱠᱟᱛᱮ ᱠᱚ ᱨᱟᱡᱮᱜᱼᱟ᱾ ᱛᱚ ᱱᱚᱣᱟ ᱨᱮᱱᱟᱜ ᱠᱚᱲᱟᱠᱩᱲᱤ ᱚᱱᱠᱟᱱᱟᱜ ᱩᱪᱤᱛ ᱡᱚᱵᱟᱵ ᱪᱮᱫᱟᱜ ᱵᱟᱝ ᱯᱮ ᱮᱢᱟᱭ ᱠᱟᱱᱟ ᱥᱚᱨᱠᱟᱨ? ᱥᱚᱨᱠᱟᱨ, ᱠᱟᱛᱷᱟ ᱦᱩᱭᱩᱜ ᱠᱟᱱᱟ, ᱟᱵᱚ ᱟᱹᱭᱤᱱ ᱟᱹᱱᱟᱹᱨᱤ ᱟᱫᱷᱟᱨ ᱛᱮ ᱟᱨ ᱫᱤᱥᱚᱢ ᱫᱚᱵᱚᱱ ᱪᱟᱞᱟᱣᱟ ᱮᱵᱚᱝ ᱠᱟᱜᱚᱡᱽ ᱠᱚᱞᱚᱢ ᱨᱮᱱᱟᱜ ᱞᱟᱹᱲᱦᱟᱹᱭ ᱠᱟᱱᱟ᱾ ᱛᱮᱦᱮᱧ ᱢᱮᱱ ᱞᱮᱠᱷᱟᱱ ᱫᱚ ᱟᱵᱚᱨᱮᱱ ᱱᱩᱠᱩ ᱡᱚ, ᱟᱵᱚᱨᱮᱱ ᱦᱚᱲ ᱠᱚᱜᱮ, ᱟᱹᱫᱤᱵᱟᱹᱥᱤ ᱦᱚᱲ ᱠᱚᱜᱮ, ᱱᱤᱨᱤᱦᱚ ᱟᱹᱫᱤᱵᱟᱹᱥᱤ ᱦᱚᱲ ᱫᱚ ᱟᱹᱭᱤᱱ ᱟᱹᱱᱟᱹᱨᱤ ᱵᱟᱝ ᱠᱚ ᱵᱟᱲᱟᱭ ᱟᱠᱟᱫᱼᱟ᱾ ᱡᱟᱦᱟᱸ ᱯᱚᱨᱮ ᱠᱤ ᱛᱮᱦᱮᱧ ᱫᱷᱟᱹᱵᱤᱡ ᱛᱮ 25-26 ᱵᱚᱨᱥᱚ ᱦᱩᱭᱱᱟ, ᱯᱮᱥᱟ ᱟᱹᱭᱤᱱ ᱱᱤᱛ ᱫᱷᱟᱹᱵᱤᱡ ᱛᱮᱦᱚᱸ ᱪᱮᱫ ᱠᱟᱱᱟ ᱢᱮᱱᱛᱮ ᱵᱟᱠᱚ ᱵᱟᱲᱟᱭ ᱟᱠᱟᱫᱼᱟ᱾ ᱟᱨ ᱞᱟᱹᱲᱦᱟᱹᱭᱟᱠᱚ ᱪᱮᱫ ᱞᱮᱠᱟᱨᱮ? ᱛᱮᱦᱮᱧ ᱦᱟᱥᱟ ᱡᱚᱢᱤ ᱠᱚ ᱨᱮᱡ ᱦᱚᱪᱚᱜ ᱠᱟᱱᱟ ᱟᱨ ᱥᱚᱨᱠᱟᱨ ᱫᱟᱫᱟᱜᱤᱨᱤ ᱠᱟᱛᱮ ᱡᱚᱛᱚ ᱨᱚᱠᱚᱢᱮ ᱤᱫᱤᱭᱮᱫᱼᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮᱱᱟᱜ ᱡᱟᱦᱟᱸ ᱞᱮᱠᱟ ᱵᱷᱤᱡᱩᱣᱟᱞ ᱧᱮᱞᱚᱜ ᱠᱟᱱ ᱛᱟᱦᱮᱸᱫ, ᱡᱟᱦᱟᱸ ᱞᱮᱠᱟ ᱱᱚᱣᱟ ᱦᱟᱥᱟ ᱵᱟᱧᱪᱟᱣ ᱱᱤᱛᱚᱜ ᱢᱤᱫ ᱯᱟᱹᱣᱲᱤ ᱠᱤᱱ ᱞᱟᱦᱟ ᱟᱠᱟᱫᱼᱟ, ᱡᱟᱦᱟᱸ ᱫᱚ ᱱᱟᱜ ᱵᱷᱚᱸᱡᱽᱠᱩᱞ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱ, ᱢᱮᱱᱠᱷᱟᱱ ᱵᱟᱧᱪᱟᱣ ᱨᱮᱜᱮ ᱠᱤᱱ ᱫᱚᱦᱚᱭᱟ ᱢᱮᱱᱛᱮ ᱠᱤᱱ ᱞᱟᱹᱭ ᱦᱚᱪᱚ ᱟᱠᱟᱫᱼᱟ᱾ ᱢᱮᱱᱠᱷᱟᱱ ᱡᱩᱫᱤ ᱱᱚᱣᱟ ᱠᱚ ᱵᱟᱠᱷᱨᱟ ᱛᱮ ᱟᱨ ᱡᱩᱫᱤ ᱡᱟᱦᱟᱸᱭ ᱱᱟᱦᱟᱜ ᱠᱚ ᱱᱚᱣᱟ ᱛᱟᱞᱟ ᱨᱮᱠᱚ ᱦᱤᱡᱩᱜᱼᱟ, ᱢᱮᱱᱠᱷᱟᱱ ᱫᱚ ᱱᱟᱦᱟᱜ, ᱢᱮᱱᱠᱷᱟᱱ ᱩᱱᱠᱩ ᱫᱚ ᱵᱟᱝ ᱠᱚ ᱵᱟᱧᱪᱟᱣ ᱫᱟᱲᱮᱭᱟᱜᱼᱟ᱾ ᱡᱟᱦᱟᱸ ᱞᱮᱠᱟ ᱩᱱᱠᱩ ᱫᱚ ᱯᱩᱭᱥᱟᱹ ᱞᱟᱞᱚᱪ᱾ ᱢᱮᱱᱠᱷᱟᱱ ᱱᱚᱣᱟ ᱢᱚᱭᱩᱨᱵᱷᱚᱸᱡᱽ ᱨᱮ ᱡᱷᱚᱛᱚ ᱠᱷᱚᱱᱟᱜ ᱢᱟᱨᱟᱝ ᱜᱟᱶᱛᱟ ᱞᱟᱹᱭ ᱞᱮᱠᱷᱟᱱ ᱫᱚ ᱱᱚᱣᱟ ᱜᱮ ᱱᱟᱦᱟᱜ ᱯᱮᱥᱟ ᱠᱳᱚᱨᱰᱤᱱᱮᱥᱚᱱ ᱠᱚᱢᱤᱴᱤ, ᱡᱟᱦᱟᱸ ᱫᱚ ᱱᱟᱦᱟᱜ ᱱᱤᱛᱚᱜ ᱯᱨᱮᱥᱤᱰᱮᱱᱴ ᱢᱮᱱᱟᱜ ᱠᱤᱱᱟ ᱢᱚᱭᱩᱨᱵᱷᱚᱸᱡᱽ ᱨᱮ, ᱡᱟᱦᱟᱸ ᱫᱚ ᱱᱟᱦᱟᱜ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱ᱾ ᱢᱟ ᱛᱚᱵᱮ ᱥᱟᱱᱟᱢ ᱠᱚ ᱡᱚᱦᱟᱨ᱾